ᱴᱨᱮᱱ ᱨᱮ 50 ᱴᱟᱠᱟ ᱛᱮᱧ ᱦᱟᱛᱟᱣ ᱠᱟᱜ᱾ ᱥᱟᱹᱨᱤ ᱜᱮ, ᱴᱨᱮᱱ ᱨᱮ 50 ᱴᱟᱠᱟ ᱛᱮᱧ ᱦᱟᱛᱟᱣ᱾ ᱱᱚᱣᱟ ᱪᱚᱥᱢᱟ ᱦᱚᱸ ᱴᱷᱤᱠ ᱜᱮᱭᱟ? ᱦᱮᱸ? ᱛᱟᱜᱽᱲᱟ ᱧᱮᱞᱚᱜ ᱠᱟᱱᱟ? ᱱᱚᱣᱟ ᱜᱮ ᱛᱟᱜᱽᱲᱟ ᱧᱮᱞᱚᱜ ᱠᱟᱱᱟ᱾ ᱵᱟᱝ ᱫᱚ ᱤᱧ ᱦᱚᱸ᱾ ᱥᱮ ᱱᱚᱣᱟᱢ ᱤᱢᱟᱹᱧᱟ? ᱚᱠᱟᱴᱟᱜ? ᱱᱚᱣᱟᱴᱟᱜ? ᱦᱮᱸᱫᱮᱭᱟᱜ? ᱚᱱᱴᱟᱜ ᱦᱟᱛᱟᱣ ᱢᱮ᱾ ᱵᱷᱤᱰᱤᱭᱳ ᱵᱮᱱᱟᱣ ᱞᱟᱹᱜᱤᱫ? ᱦᱳᱭ᱾ ᱮᱱᱦᱚᱸ ᱵᱟᱢ ᱤᱢᱟᱹᱧᱟ? ᱚᱠᱟᱴᱟᱜ? ᱱᱚᱣᱟᱴᱟᱜ? ᱱᱩᱭ ᱯᱮ ᱧᱮᱞᱮ ᱠᱟᱱᱟ, ᱪᱚᱥᱢᱟᱭ ᱠᱚᱭ ᱠᱟᱱᱟ, ᱛᱚ ᱦᱟᱛᱟᱣ ᱴᱷᱤᱠ ᱠᱟᱛᱮ᱾ ᱴᱷᱤᱠ ᱜᱮᱭᱟ, ᱱᱚᱣᱟ᱾ ᱱᱚᱣᱟ ᱴᱷᱤᱠ ᱜᱮ ᱧᱮᱞᱚᱜ ᱠᱟᱱᱟ? ᱫᱮᱨᱤ ᱜᱮᱭᱟ? ᱦᱮᱸ᱾ ᱥᱟᱭᱤᱡ ᱢᱟ ᱛᱚ? ᱛᱚ ᱱᱚᱣᱟᱴᱟᱜ ᱜᱤᱧ ᱦᱟᱛᱟᱣ ᱮᱫᱟ᱾ ᱟᱢ ᱦᱟᱛᱟᱣ ᱢᱮ᱾ ᱟᱨ ᱤᱧ ᱪᱮᱫ ᱞᱮᱠᱟᱧ? ᱟᱢ, ᱴᱷᱤᱠ ᱜᱮᱭᱟ, ᱟᱢ ᱢᱚᱴᱟ ᱥᱩᱫᱷᱩ ᱱᱚᱣᱟ ᱫᱚ ᱥᱟᱭᱤᱡ ᱮᱢ ᱧᱮᱞ ᱮᱫᱟ᱾ ᱥᱟᱹᱨᱤ? ᱦᱮᱸ᱾ ᱯᱮᱱᱴ ᱥᱟᱨᱴ ᱡᱟᱢᱟ ᱴᱟᱢᱟ ᱯᱩᱨᱟᱹ᱾ ᱳᱭ, ᱳᱴᱟ ᱫᱤᱭᱮ ᱫᱮ, ᱳᱴᱟ᱾ ᱪᱚᱥᱢᱟ ᱠᱚ, ᱦᱮᱸ, ᱪᱚᱥᱢᱟ ᱠᱚ᱾ ᱟᱨ ᱦᱤᱨᱞᱟᱹ ᱵᱞᱚᱜ᱾